Hi friends, good morning everyone and welcome to my YouTube channel LS Hirla. ᱛᱚ ᱜᱟᱛᱮ ᱠᱚ ᱡᱚᱛᱚ ᱠᱚ, ᱱᱚᱣᱟ ᱥᱮᱛᱟᱜ ᱵᱮᱞᱟ ᱨᱮ ᱡᱚᱛᱚ ᱠᱚ ᱥᱟᱹᱜᱩᱱ ᱡᱚᱦᱟᱨ᱾ ᱟᱥᱤᱧ ᱫᱚᱦᱚᱭᱫᱟ ᱡᱚᱛᱚ ᱠᱚ ᱱᱟᱯᱟᱭ ᱜᱮᱭᱟ ᱯᱮ ᱯᱟᱥᱮᱡ, ᱟᱨ ᱤᱧ ᱦᱚᱸ ᱱᱟᱯᱟᱭ ᱜᱮ ᱢᱤᱱᱟᱹᱧᱟ, ᱟᱞᱮ ᱜᱷᱟᱨᱚᱸᱡᱽ ᱨᱮᱱ ᱡᱚᱛᱚ ᱠᱚ ᱱᱟᱯᱟᱭ ᱜᱮ ᱢᱮᱱᱟᱜ ᱞᱮᱭᱟ᱾ ᱛᱚ ᱜᱟᱛᱮ ᱠᱚ, ᱦᱚᱸᱜᱼᱚᱭ ᱥᱟᱯᱲᱟᱣ ᱟᱠᱟᱱ ᱢᱤᱫ ᱡᱟᱭᱜᱟᱧ ᱪᱟᱞᱟᱜ ᱞᱟᱹᱜᱤᱫ, ᱟᱨ ᱚᱱᱟ ᱡᱟᱭᱜᱟ ᱫᱚ ᱜᱚᱥᱟᱭᱜᱟᱸᱣ ᱨᱮ ᱢᱤᱫᱴᱮᱡ ᱵᱚᱞ ᱠᱷᱮᱞᱟ ᱦᱩᱭᱩᱜ ᱠᱟᱱᱟ, ᱟᱨ ᱚᱱᱟ ᱵᱚᱞ ᱠᱷᱮᱞᱟ ᱨᱮ ᱟᱹᱰᱤ ᱢᱚᱡᱽ ᱵᱚᱞ ᱠᱷᱮᱞᱟ ᱦᱩᱭᱩᱜ ᱠᱟᱱᱟ, ᱟᱹᱰᱤ ᱱᱟᱢᱤ ᱫᱟᱢᱤ ᱵᱚᱞ ᱠᱷᱮᱞᱟ᱾ ᱟᱨ ᱚᱸᱰᱮ ᱫᱚ ᱱᱮᱣᱛᱟ ᱯᱮᱲᱟ ᱞᱮᱠᱟᱛᱮ ᱥᱟᱱᱛᱟᱞᱤ ᱯᱷᱤᱞᱢ ᱤᱱᱰᱟᱥᱴᱨᱤ ᱨᱮᱱ ᱢᱳᱥᱴ ᱯᱚᱯᱩᱞᱟᱨ ᱮᱠᱴᱨᱮᱥ ᱰᱟᱹᱜᱟᱹᱨ ᱴᱩᱰᱩ ᱟᱨ ᱯᱨᱤᱭᱚ ᱦᱮᱢᱵᱨᱚᱢ, ᱩᱱᱠᱤᱱ ᱱᱮᱣᱛᱟ ᱯᱮᱲᱟ ᱞᱮᱠᱟᱛᱮ ᱚᱸᱰᱮ ᱦᱟᱹᱡᱤᱨ ᱠᱤᱱ ᱛᱟᱦᱮᱱᱟ ᱢᱮᱱᱛᱮ ᱟᱸᱡᱚᱢ ᱟᱠᱟᱱᱟ᱾ ᱟᱫᱚ ᱜᱟᱛᱮ ᱠᱚ, ᱚᱱᱟ ᱡᱟᱭᱜᱟᱧ ᱪᱟᱞᱟᱜᱼᱟ ᱟᱨ ᱚᱸᱰᱮᱱᱟᱜ ᱪᱮᱫ ᱠᱚ ᱯᱟᱨᱯᱷᱚᱨᱢᱮᱱᱥ ᱦᱩᱭᱩᱜ ᱠᱟᱱᱟ, ᱪᱮᱫ ᱠᱚ ᱦᱩᱭᱩᱜ ᱠᱟᱱᱟ, ᱠᱷᱮᱞᱟ ᱠᱚ ᱚᱠᱟ ᱠᱚᱨᱮᱱ ᱠᱷᱚᱱ ᱴᱤᱢ ᱠᱚ ᱦᱮᱡ ᱟᱠᱟᱱᱟ, ᱟᱨ ᱪᱮᱫ ᱠᱚ ᱚᱸᱰᱮ ᱦᱩᱭᱩᱜ ᱠᱟᱱᱟ, ᱚᱱᱟ ᱠᱚ ᱡᱚᱛᱚᱧ ᱧᱮᱞ ᱦᱚᱪᱚ ᱵᱚᱱᱟ᱾ ᱟᱫᱚ ᱚᱱᱟᱛᱮ ᱱᱮᱦᱚᱨᱤᱧ ᱫᱚᱦᱚᱭᱫᱟ ᱡᱮᱢᱚᱱ ᱱᱚᱣᱟ ᱵᱷᱤᱰᱤᱭᱳ ᱵᱮᱜᱚᱨ ᱥᱠᱤᱯ ᱛᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱯᱮ ᱧᱮᱞ ᱯᱩᱨᱟᱹᱣ ᱛᱟᱵᱚᱱ᱾ ᱟᱨ ᱢᱩᱪᱟᱹᱫ ᱨᱮ ᱧᱮᱞ ᱠᱟᱛᱮ, ᱧᱮᱞ ᱛᱟᱭᱚᱢ ᱡᱮᱢᱚᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ, ᱡᱮᱢᱚᱱ ᱫᱟᱨᱟᱭ ᱫᱤᱱ ᱨᱮ ᱟᱨᱦᱚᱸ ᱢᱚᱡᱽ ᱢᱚᱡᱽ ᱵᱷᱤᱰᱤᱭᱳ ᱯᱮ ᱧᱮᱞ ᱫᱟᱲᱮᱭᱟᱜ᱾ ᱛᱚ ᱜᱟᱛᱮ ᱠᱚ, ᱫᱮᱞᱟ ᱚᱱᱟ ᱴᱷᱮᱱ ᱵᱚᱱ ᱪᱟᱞᱟᱣ ᱞᱮᱱ ᱜᱮ ᱟᱨ ᱚᱸᱰᱮᱱᱟᱜ ᱪᱮᱫ ᱠᱚ ᱦᱩᱭᱩᱜ ᱞᱟᱹᱜᱤᱫᱚᱜ ᱠᱟᱱᱟ ᱚᱱᱟ ᱠᱚᱵᱚᱱ ᱧᱮᱞ ᱞᱟᱹᱜᱤᱫ᱾ ᱛᱚ ᱫᱮᱞᱟ ᱵᱚᱱ ᱛᱚᱵᱮ ᱵᱚᱱ ᱥᱮᱱ ᱞᱮᱱ ᱜᱮ᱾ ᱠᱚ, ᱦᱚᱸᱜᱼᱚᱭ ᱯᱷᱟᱭᱱᱟᱞᱤ ᱱᱚᱰᱮ ᱞᱮ ᱦᱮᱡ ᱛᱤᱭᱳᱜ ᱠᱮᱫᱟ ᱱᱚᱣᱟ ᱥᱯᱚᱴ ᱨᱮ, ᱱᱚᱣᱟ ᱡᱟᱭᱜᱟ ᱨᱮ᱾ ᱟᱨ ᱦᱚᱸᱜᱼᱚᱭ ᱱᱤᱛ ᱜᱮ ᱜᱟᱹᱰᱤ ᱠᱷᱚᱱ ᱞᱮ ᱯᱷᱮᱰ ᱮᱱᱟ᱾ ᱟᱨ ᱱᱤᱛᱚᱜ ᱫᱚ ᱚᱱᱟ ᱡᱟᱭᱜᱟ ᱛᱮᱧ ᱤᱫᱤ ᱵᱚᱱᱟ, ᱚᱱᱮ ᱚᱠᱟᱨᱮ ᱵᱚᱞ ᱠᱷᱮᱞᱟ ᱦᱩᱭᱩᱜ ᱠᱟᱱ, ᱚᱱᱟ ᱯᱷᱤᱞᱰ ᱛᱮᱵᱚᱱ ᱪᱟᱞᱟᱜᱼᱟ᱾ ᱟᱨ ᱠᱷᱮᱞᱟ ᱫᱚ ᱦᱚᱸᱜᱼᱚ ᱱᱚᱰᱮ ᱪᱟᱹᱞᱩ ᱟᱠᱟᱱᱟ, ᱪᱟᱞᱟᱜ ᱠᱟᱱ ᱜᱮᱭᱟ ᱠᱷᱮᱞᱟ᱾ ᱟᱨ ᱟᱹᱰᱤ ᱜᱷᱟᱴᱟ ᱢᱩᱨᱜᱤ ᱪᱟᱞᱟᱜ ᱠᱟᱱᱟ, ᱦᱚᱸᱜᱼᱚᱭ ᱧᱮᱞ ᱫᱟᱲᱮᱭᱟᱜ ᱠᱟᱱᱟ ᱵᱚᱱ᱾ ᱟᱨ ᱟᱹᱰᱤ ᱩᱛᱟᱹᱨ ᱦᱚᱲ ᱜᱮ ᱩᱱᱠᱩ ᱵᱮᱲᱦᱟᱭ ᱛᱮᱠᱚ ᱫᱩᱲᱩᱵ ᱵᱟᱲᱟᱣ ᱠᱟᱱᱟ, ᱟᱹᱰᱤ ᱤᱱᱴᱟᱨᱮᱥᱴ ᱦᱟᱛᱟᱣ ᱠᱟᱛᱮ ᱱᱚᱣᱟ ᱠᱷᱮᱞᱟ ᱠᱚ ᱧᱮᱞ ᱮᱫᱟ᱾ ᱱᱩᱠᱩ ᱱᱚᱰᱮ ᱢᱟᱱᱚᱛᱟᱱ ᱢᱟᱦᱟᱥᱚᱭ ᱠᱚᱠᱚ ᱫᱩᱲᱩᱵ ᱵᱟᱲᱟᱣ ᱠᱟᱱᱟ ᱥᱴᱮᱡᱽ ᱪᱮᱛᱟᱱ ᱨᱮ᱾ ᱟᱨ ᱱᱩᱠᱩ ᱢᱟᱱᱚᱛᱟᱱ ᱢᱟᱦᱟᱥᱚᱭ ᱠᱚᱣᱟᱜ ᱟᱹᱭᱩᱨ ᱛᱮᱜᱮ ᱱᱚᱣᱟ ᱠᱷᱮᱞᱟ ᱫᱚ ᱦᱩᱭᱩᱜ ᱠᱟᱱᱟ, ᱚᱢᱚᱨ ᱡᱳᱛᱤ ᱠᱞᱟᱵᱽ ᱠᱟᱢ ᱞᱟᱭᱵᱨᱮᱨᱤ ᱦᱚᱛᱮᱛᱮ᱾ ᱱᱚᱜᱼᱚᱭ, ᱟᱨ ᱠᱷᱮᱞᱟ ᱦᱚᱸ ᱟᱹᱰᱤ ᱢᱚᱡᱽ ᱜᱮ ᱦᱩᱭᱩᱜ ᱠᱟᱱᱟ᱾ ᱱᱚᱜᱼᱚᱭ ᱠᱷᱮᱞᱟ ᱵᱚᱱ ᱧᱮᱞ ᱫᱟᱲᱮ ᱠᱮᱭᱟ᱾ ᱱᱩᱠᱩ ᱠᱩᱲᱤ ᱜᱤᱫᱽᱨᱟᱹ ᱠᱚᱦᱚᱸ ᱢᱚᱡᱽ ᱜᱮᱠᱚ ᱥᱟᱯᱲᱟᱣ ᱠᱟᱱᱟ᱾ ᱟᱨ ᱢᱤᱫ ᱜᱷᱟᱹᱲᱤ ᱛᱟᱭᱚᱢ ᱠᱷᱟᱱ ᱜᱮ ᱱᱩᱠᱩ ᱠᱩᱲᱤ ᱜᱤᱫᱽᱨᱟᱹ ᱠᱚᱣᱟᱜ ᱮᱱᱮᱡ ᱵᱚᱱ ᱧᱮᱞ ᱫᱟᱲᱮᱭᱟᱜᱼᱟ ᱱᱟᱦᱟᱜ᱾ ᱛᱚ ᱟᱹᱰᱤ ᱨᱟᱹᱥᱠᱟᱹ ᱜᱤᱧ ᱧᱮᱞᱮᱫ ᱠᱚ ᱠᱟᱱᱟ, ᱟᱹᱰᱤ ᱢᱚᱡᱽ ᱜᱮᱠᱚ ᱮᱱᱮᱡ᱾ ᱠᱷᱮᱞᱟ ᱵᱚᱱ ᱧᱮᱞᱮᱫ ᱠᱟᱱ, ᱱᱚᱣᱟ ᱫᱚ ᱟᱹᱫᱤᱵᱟᱹᱥᱤ ᱭᱩᱛᱷ ᱠᱞᱟᱵᱽ ᱵᱟᱹᱱᱤ ᱰᱟᱵᱨᱤ ᱵᱷᱟᱨᱥᱮᱥ ᱫᱟᱫᱟ ᱵᱷᱟᱭ ᱠᱞᱟᱵᱽ ᱠᱚᱠᱨᱟᱡᱷᱟᱨ᱾ ᱱᱩᱠᱤᱱ ᱛᱟᱞᱟᱨᱮ ᱟᱹᱰᱤ ᱡᱳᱨᱫᱟᱨ ᱠᱷᱮᱞᱟ ᱪᱟᱞᱟᱜ ᱠᱟᱱᱟ᱾ ᱫᱚᱨᱥᱚᱠ ᱠᱚᱦᱚᱸ ᱟᱹᱰᱤ, ᱢᱮᱛᱟᱜ ᱢᱮ, ᱡᱷᱟᱨᱞᱟ ᱡᱷᱟᱹᱨᱞᱤ ᱥᱤᱛᱩᱝ ᱥᱟᱦᱟᱣ ᱠᱟᱛᱮ ᱱᱚᱰᱮ ᱠᱚ ᱫᱩᱲᱩᱵ ᱟᱠᱟᱱᱟ ᱱᱚᱣᱟ ᱯᱷᱩᱴᱵᱚᱞ ᱪᱟᱢᱯᱤᱭᱟᱱ ᱮᱱᱡᱚᱭ ᱞᱟᱹᱜᱤᱫ ᱛᱮ, ᱥᱮ ᱱᱚᱣᱟ ᱠᱚ, ᱦᱮᱸ, ᱱᱩᱠᱩ ᱟᱹᱰᱤ ᱨᱟᱹᱥᱠᱟᱹ ᱥᱮᱞᱮᱫ ᱜᱮ ᱱᱩᱠᱩ ᱠᱚ ᱢᱮᱱᱟᱜ ᱠᱚᱣᱟ, ᱱᱚᱰᱮ ᱠᱚ ᱛᱤᱸᱜᱩ ᱟᱠᱟᱱᱟ ᱥᱮᱠᱚ ᱫᱩᱲᱩᱵ ᱟᱠᱟᱱᱟ ᱯᱷᱩᱴᱵᱚᱞ ᱠᱚ ᱧᱮᱞᱟ ᱢᱮᱱᱛᱮ᱾ ᱢᱚᱡᱽ ᱜᱮᱞᱮ ᱧᱮᱞ ᱮᱫᱟ ᱥᱮ? ᱦᱮᱸ, ᱱᱩᱠᱩ ᱢᱚᱡᱽ ᱜᱮᱠᱚ ᱧᱮᱞ ᱮᱫᱟ ᱠᱟᱛᱷᱟᱭ ᱞᱟᱹᱭ ᱵᱟᱲᱟ ᱠᱮᱫᱟ ᱠᱚ᱾ ᱦᱮᱸ, ᱦᱮᱸ, ᱟᱨ ᱱᱩᱠᱩ ᱫᱚ ᱢᱟᱨᱮ ᱯᱞᱮᱭᱟᱨ ᱠᱚ ᱠᱟᱱᱟ ᱠᱚ ᱛᱷᱚᱨ ᱩᱱᱠᱩ ᱫᱚ᱾ ᱦᱮᱸ, ᱟᱨ ᱚᱱᱟ ᱠᱚ ᱠᱷᱟᱱ ᱫᱚ, ᱦᱮᱸ, ᱦᱮᱸ, ᱱᱩᱠᱩ ᱠᱚᱫᱚ᱾ ᱦᱮᱸ, ᱦᱮᱸ᱾ ᱟᱫᱚ ᱱᱤᱭᱟᱹ ᱚᱠᱟᱴᱟᱜ ᱛᱮᱥᱟᱨᱟ ᱮᱱᱮᱡ ᱵᱚᱱ ᱧᱮᱞ ᱫᱟᱲᱮᱭᱟᱜ ᱠᱟᱱ ᱥᱮᱵᱚᱱ ᱧᱮᱞᱮᱫ ᱠᱟᱱ, ᱚᱱᱟ ᱨᱮᱫᱚ ᱫᱟᱫᱟᱵᱷᱟᱭ ᱠᱞᱟᱵᱽ ᱠᱚᱠᱨᱟᱡᱷᱟᱨ ᱟᱥᱟᱢ 1 ᱟᱨ ᱟᱹᱫᱤᱵᱟᱹᱥᱤ ᱭᱩᱛᱷ ᱠᱞᱟᱵᱽ ᱵᱟᱹᱱᱤ ᱰᱟᱵᱨᱤ ᱣᱮᱥᱴ ᱵᱮᱝᱜᱚᱞ ᱫᱚ 0᱾ মহাশয়, এখেতলোকৰ নিজে পৰিচয় দিয়াৰ কাৰণে মই অনুৰোধ কৰিছোঁ আৰু লগতে এখন ফুলাম গামোচাৰে সমৰ্থন। ইয়াৰ পিছত আমাৰ মঞ্চত উপস্থিত সুৰেন্দ্ৰ হাঁসদা, আমাৰ শিক্ষক মদাতে, এখেতলোকৰ নিজে পৰিচয় দিয়াৰ কাৰণে মই অনুৰোধ কৰিছোঁ আৰু এখন ফুলাম গামোচাৰে সমৰ্থন জনাইছোঁ। ইয়াৰ পিছত দুল্লু চৰেণ মহাশয়, এখেত আমাৰ শিক্ষক, এখেতলোকৰ নিজে পৰিচয় দিয়াৰ কাৰণে মই অনুৰোধ কৰিছোঁ আৰু এখন ফুলাম গামোচাৰে সম্বৰ্ধনা জনাইছোঁ। ছাৰলৈ ধন্যবাদ থাকিল। ইয়াৰ পিছত আমাৰ পৰিচয় পৰ্ব এইখিনিতে স্থগিত ৰাখিছোঁ। পৰৱৰ্তীলৈ আমাৰ, ক্ষমা কৰিব, চৰি, আমাৰ মঞ্চত উপস্থিত আমাৰ লগৰীয়া শ্ৰী জুলিয়াছ মহাশয়, এখেতকো নিজে পৰিচয় দিয়াৰ কাৰণে মই অনুৰোধ কৰিছোঁ আৰু এখন ফুলাম গামোচাৰে সম্বৰ্ধনা জনাইছোঁ। ধন্যবাদ। এইখিনিলৈ পৰিচয় পৰ্ব আমি স্থগিত ৰাখিছোঁ। পিছলৈ আমি আমাৰ আলহীকেইটা অহাৰ পিছত আকৌ আমি পৰিচয় পৰ্ব দিবৰ কাৰণে সাজু হ'ম। ধন্যবাদ। ᱟᱹᱰᱤ ᱩᱛᱟᱹᱨ ᱜᱚᱜᱚ ᱦᱚᱲ ᱢᱚᱡᱽ ᱜᱮ ᱥᱟᱡᱟᱣ ᱥᱟᱯᱲᱟᱣ ᱠᱟᱛᱮ ᱜᱤᱫᱽᱨᱟᱹ ᱠᱚ ᱱᱚᱣᱟ ᱵᱚᱞ ᱠᱷᱮᱞᱟ ᱧᱮᱞ ᱠᱚ ᱦᱮᱡ ᱟᱠᱟᱱᱟ᱾ ᱢᱤᱫᱴᱮᱱ ᱨᱟᱹᱥᱠᱟᱹ ᱨᱮᱭᱟᱜ ᱠᱷᱚᱵᱚᱨ, ᱛᱷᱚᱲᱟ ᱥᱚᱢᱚᱭ ᱛᱟᱭᱚᱢ ᱠᱷᱟᱡ ᱜᱮ ᱟᱵᱚ ᱥᱟᱢᱟᱝ ᱨᱮ ᱥᱮᱴᱮᱨᱚᱜ ᱠᱟᱱᱟ ᱢᱤᱥ ᱰᱚᱜᱚᱨ ᱴᱩᱰᱩ, ᱢᱮᱛᱟᱜ ᱢᱮ ᱥᱟᱱᱛᱟᱞᱤ ᱯᱷᱤᱞᱢ ᱨᱮᱱ ᱮᱠᱴᱨᱮᱥ, ᱥᱟᱶᱛᱮ ᱚᱠᱟ ᱫᱚ ᱢᱚᱡᱽ ᱜᱮ? ᱱᱟᱣᱟ ᱜᱮ ᱥᱟᱱᱛᱟᱞᱤ ᱥᱮᱴᱮᱞᱟᱭᱤᱴ ᱴᱤᱵᱷᱤ ᱟᱵᱚ ᱛᱟᱞᱟᱨᱮ ᱠᱚ ᱵᱮᱱᱟᱣ ᱟᱠᱟᱫ ᱴᱨᱟᱭᱤᱵᱽ ᱴᱤᱵᱷᱤ ᱨᱮᱱ ᱵᱨᱟᱱᱰ ᱮᱢᱵᱮᱥᱟᱰᱚᱨ ᱥᱟᱶᱛᱮ RK sign production ᱨᱮᱱ ᱮᱠᱴᱚᱨ ᱯᱨᱤᱭᱚ ᱦᱮᱢᱵᱨᱚᱢ᱾ ᱛᱷᱚᱲᱟ ᱥᱚᱢᱚᱭ ᱠᱷᱟᱱ ᱜᱮ ᱩᱱᱠᱤᱱ ᱠᱤᱱ ᱱᱚᱣᱟ ᱛᱮᱦᱮᱧᱟᱜ 14 ᱫᱷᱟᱣᱟᱜ ᱚᱢᱚᱨ ᱡᱳᱛᱤ ᱠᱞᱟᱵᱽ ᱨᱮᱭᱟᱜ ᱤᱨᱟᱹᱞ ᱜᱚᱴᱟᱝ ᱴᱤᱢ ᱨᱮᱭᱟᱜ ᱯᱷᱩᱴᱵᱚᱞ ᱠᱷᱮᱞᱳᱰ ᱦᱮᱯᱨᱟᱣ ᱨᱮᱠᱤᱱ ᱩᱱᱠᱤᱱ ᱫᱚᱠᱤᱱ ᱥᱚᱦᱚᱨ ᱥᱮᱴᱮᱨᱚᱜ ᱠᱟᱱᱟ᱾ ᱱᱩᱠᱩ ᱮᱱᱮᱡ ᱠᱩᱲᱤ ᱵᱚᱱ ᱧᱮᱞ ᱠᱚᱣᱟ᱾ ᱱᱚᱜᱼᱚᱭ ᱠᱷᱮᱞᱟ ᱫᱚ ᱟᱹᱰᱤ ᱜᱟᱴᱟᱢᱟᱹᱨ ᱜᱮ ᱪᱟᱞᱟᱜ ᱠᱟᱱᱟ᱾ ᱟᱨ ᱱᱚᱜᱼᱚᱭ ᱱᱤᱛᱚᱜ ᱯᱮᱲᱟ ᱦᱚᱲ ᱠᱚ ᱦᱤᱡᱩᱜ ᱠᱟᱱᱟ᱾ ᱢᱮᱛᱟᱜ ᱢᱮ ᱥᱟᱱᱛᱟᱞᱤ ᱯᱷᱤᱞᱢ ᱤᱱᱰᱟᱥᱴᱨᱤ ᱨᱮᱱ ᱯᱚᱯᱩᱞᱟᱨ ᱮᱠᱴᱨᱮᱥ ᱰᱟᱹᱜᱟᱹᱨ ᱴᱩᱰᱩ ᱟᱨ ᱯᱨᱤᱭᱚ ᱦᱮᱢᱵᱨᱚᱢ ᱦᱤᱡᱩᱜ ᱨᱮᱭᱟᱜ ᱠᱟᱛᱷᱟ ᱢᱮᱱᱟᱜᱼᱟ᱾ ᱟᱨ ᱩᱱᱠᱩ ᱧᱮᱧᱮᱞ ᱟᱥᱛᱮ ᱟᱹᱰᱤ ᱩᱛᱟᱹᱨ ᱜᱚᱜᱚ ᱦᱚᱲ ᱠᱚᱦᱚᱸ ᱱᱚᱰᱮ ᱠᱚ ᱦᱮᱡ ᱦᱟᱹᱡᱤᱨ ᱠᱟᱱᱟ ᱠᱚ ᱢᱚᱡᱽ ᱜᱮ ᱥᱟᱡᱟᱣ ᱥᱟᱯᱲᱟᱣ ᱠᱟᱛᱮ᱾ ᱟᱨ ᱢᱤᱫ ᱜᱷᱟᱹᱲᱤ ᱠᱷᱟᱱ ᱜᱮ ᱩᱱᱠᱩ ᱠᱚ ᱦᱤᱡᱩᱜᱼᱟ᱾ ᱟᱨ ᱱᱩᱠᱩ ᱵᱚᱱ ᱧᱮᱞ ᱫᱟᱲᱮ ᱠᱚᱣᱟ, ᱢᱟᱹᱫᱟᱹᱲᱤᱭᱟᱹ ᱠᱚ᱾ ᱟᱨ ᱱᱩᱠᱩ ᱫᱚ ᱮᱱᱮᱡ ᱟᱛᱮ ᱠᱚᱠᱚ ᱟᱛᱟᱝ ᱫᱟᱨᱟᱢ ᱠᱚᱣᱟ᱾ ᱛᱚᱵᱮ ᱜᱟᱛᱮ ᱠᱚ, ᱱᱩᱠᱤᱱ ᱵᱚᱱ ᱧᱮᱞ ᱫᱟᱲᱮᱭᱟᱠᱤᱱ ᱠᱟᱱᱟ ᱟᱵᱚ ᱛᱟᱞᱟᱨᱮ ᱰᱟᱹᱜᱟᱹᱨ ᱴᱩᱰᱩ ᱟᱨ ᱯᱨᱤᱭᱚ ᱦᱮᱢᱵᱨᱚᱢ᱾ ᱟᱨ ᱱᱩᱠᱤᱱ ᱥᱟᱶᱛᱮ ᱱᱚᱣᱟ ᱴᱨᱚᱯᱷᱤ ᱦᱚᱸ ᱱᱚᱣᱟ ᱵᱚᱞ ᱴᱟᱺᱰᱤ ᱵᱮᱲᱦᱟᱭ ᱛᱮᱠᱚ ᱟᱹᱪᱩᱨᱮᱫ ᱠᱟᱱᱟ᱾ ᱚᱱᱮ ᱚᱠᱟᱴᱟᱜ ᱫᱚ ᱣᱤᱱᱟᱨᱥ ᱴᱨᱚᱯᱷᱤ ᱟᱨ ᱨᱟᱱᱟᱨᱥ ᱟᱯ ᱴᱨᱚᱯᱷᱤ ᱥᱟᱶᱛᱮ ᱵᱮᱥᱴ ᱯᱞᱮᱭᱟᱨ ᱴᱨᱚᱯᱷᱤ᱾ ᱟᱨ ᱱᱩᱠᱩ ᱢᱟᱹᱫᱟᱹᱲᱤᱭᱟᱹ ᱠᱚᱦᱚᱸ ᱵᱚᱱ ᱧᱮᱞᱮᱫ ᱠᱚ ᱠᱟᱱᱟ, ᱟᱹᱰᱤ ᱡᱚᱢᱠᱟᱣ ᱜᱮ ᱛᱩᱢᱫᱟᱜ ᱴᱟᱢᱟᱠ ᱨᱩ ᱟᱛᱮ ᱩᱱᱠᱤᱱ ᱠᱚ ᱟᱹᱪᱩᱨᱮᱫ ᱠᱤᱱ ᱠᱟᱱᱟ ᱵᱚᱞ ᱯᱷᱤᱞᱰ ᱵᱮᱲᱦᱟᱭ ᱛᱮ᱾ ᱛᱚ ᱜᱟᱛᱮ ᱠᱚ, ᱱᱚᱜᱼᱚᱭ ᱵᱚᱱ ᱧᱮᱞᱮᱫ ᱠᱟᱱᱟ, ᱟᱹᱰᱤ ᱛᱟᱹᱯᱤᱥ ᱜᱮ ᱠᱷᱮᱞᱟ ᱪᱟᱞᱟᱜ ᱠᱟᱱᱟ᱾ ᱟᱨ ᱚᱱᱟ ᱫᱚᱞ ᱨᱮᱱ ᱠᱚ ᱠᱩᱨᱩᱢᱩᱴᱩ ᱠᱟᱜᱼᱟ ᱜᱳᱞ ᱞᱟᱹᱜᱤᱫ ᱛᱮ᱾ ᱟᱨ ᱯᱷᱟᱭᱱᱟᱞᱤ, ᱚᱠᱚᱭ ᱤᱧ ᱞᱟᱹᱭ ᱵᱟᱲᱟᱭᱮᱫ ᱠᱟᱱ ᱛᱟᱦᱮᱱ, ᱥᱟᱱᱛᱟᱞᱤ ᱯᱷᱤᱞᱢ ᱤᱱᱰᱟᱥᱴᱨᱤ ᱨᱮᱱ ᱯᱚᱯᱩᱞᱟᱨ ᱮᱠᱴᱨᱮᱥ ᱰᱟᱹᱜᱟᱹᱨ ᱫᱤ ᱟᱨ ᱯᱨᱤᱭᱚ ᱦᱮᱢᱵᱨᱚᱢ ᱛᱟᱹᱠᱤᱱ ᱠᱤᱱ ᱦᱮᱡ ᱮᱱᱟ, ᱥᱮ ᱠᱚ ᱯᱮᱲᱟ ᱦᱚᱲ ᱠᱚ ᱦᱮᱡ ᱮᱱᱟ ᱡᱚᱛᱚ ᱜᱮ᱾ ᱟᱨ ᱱᱩᱠᱩ ᱵᱚᱱ ᱧᱮᱞ ᱫᱟᱲᱮᱭᱟᱠᱚ ᱠᱟᱱᱟ, ᱦᱮᱡ ᱡᱤᱨᱟᱹᱣ ᱠᱟᱱᱟ ᱠᱚ᱾ ᱟᱨ ᱠᱤᱱ ᱵᱚᱱ ᱧᱮᱞ ᱫᱟᱲᱮᱭᱟᱠᱤᱱ ᱠᱟᱱᱟ᱾ ᱟᱨ ᱥᱟᱶᱛᱮ ᱦᱚᱸᱜᱼᱚᱭ ᱧᱮᱞᱚᱜ ᱠᱟᱱ ᱱᱚᱣᱟ ᱫᱚ ᱠᱟᱱᱟ ᱥᱤᱨᱟᱹᱯᱟ, ᱢᱮᱛᱟᱜ ᱢᱮ ᱯᱨᱟᱭᱤᱡᱽ ᱴᱨᱚᱯᱷᱤ ᱠᱟᱱᱟ᱾ ᱟᱨ ᱱᱚᱣᱟᱴᱟᱜ ᱫᱚ ᱣᱤᱱᱟᱨᱥ ᱴᱨᱚᱯᱷᱤ, ᱟᱨ ᱱᱚᱣᱟᱴᱟᱜ ᱫᱚ ᱨᱟᱱᱟᱨᱥ ᱟᱯ ᱴᱨᱚᱯᱷᱤ᱾ ᱧᱮᱞ ᱫᱟᱵᱚᱱ, ᱟᱨ ᱟᱹᱰᱤ ᱨᱟᱹᱥᱠᱟᱹ ᱜᱮᱠᱚ ᱫᱩᱲᱩᱵ ᱵᱟᱲᱟ ᱠᱟᱱᱟ ᱯᱮᱲᱟ ᱦᱚᱲ ᱠᱚᱦᱚᱸ᱾ ᱟᱨ ᱱᱚᱜᱼᱚᱭ ᱰᱟᱜᱟᱨ ᱜᱮ, ᱟᱥᱚᱜ ᱠᱟᱹᱱᱟᱹᱧ ᱨᱟᱹᱥᱠᱟᱹ ᱜᱮᱭᱟ ᱯᱨᱤᱭᱚ ᱦᱮᱢᱵᱨᱚᱢ ᱦᱚᱸ᱾ ᱩᱱᱠᱩ ᱟᱹᱰᱤ ᱩᱛᱟᱹᱨ ᱦᱚᱲ ᱱᱚᱣᱟ ᱯᱷᱩᱴᱵᱚᱞ ᱧᱮᱞ ᱞᱟᱹᱜᱤᱫ ᱥᱮ ᱩᱱᱠᱩ ᱯᱷᱤᱞᱢ ᱤᱱᱰᱟᱥᱴᱨᱤ ᱨᱮᱱ ᱦᱤᱨᱳ ᱦᱤᱨᱳᱭᱤᱱ ᱠᱚ ᱧᱮᱞ ᱠᱚ ᱞᱟᱹᱜᱤᱫ ᱠᱚ ᱟᱹᱰᱤ ᱟᱥ ᱟᱛᱮ ᱠᱚ ᱦᱮᱡ ᱦᱟᱹᱡᱤᱨ ᱞᱮᱱᱟ ᱟᱨ ᱠᱚ ᱧᱮᱞ ᱯᱟᱲᱟᱣᱱᱟ᱾ ᱟᱨ ᱦᱩᱭ ᱫᱟᱲᱮᱭᱟᱜᱼᱟ ᱢᱤᱫ ᱜᱷᱟᱹᱲᱤᱡ ᱛᱟᱭᱚᱢ ᱠᱷᱟᱱ ᱜᱮ ᱩᱱᱠᱩ ᱦᱤᱨᱳ ᱦᱤᱨᱳᱭᱤᱱᱟᱜ ᱯᱟᱨᱯᱷᱚᱨᱢᱮᱱᱥ ᱦᱚᱸᱵᱚᱱ ᱧᱮᱞ ᱫᱟᱲᱮᱭᱟᱜᱼᱟ᱾ ᱪᱮᱫ ᱠᱚᱠᱚ ᱵᱷᱟᱨ ᱠᱚᱣᱟ ᱟᱵᱚᱣᱟᱜ ᱮᱱᱮᱡ ᱥᱮᱨᱮᱧ᱾ ᱱᱩᱠᱩ ᱟᱹᱰᱤ ᱟᱥ ᱟᱛᱮ ᱠᱚ ᱠᱚᱭᱚᱜ ᱵᱟᱲᱟᱣ ᱠᱟᱫᱟ᱾ ᱟᱫᱚᱢ ᱦᱚᱲ ᱫᱚ ᱦᱤᱨᱳ ᱦᱤᱨᱳᱭᱤᱱ ᱧᱮᱞ ᱟᱥ ᱛᱮᱠᱚ ᱦᱮᱡ ᱠᱟᱱᱟ, ᱟᱫᱚᱢ ᱦᱚᱲ ᱫᱚ ᱥᱟᱶᱛᱮ ᱠᱷᱮᱞᱟ ᱧᱮᱧᱮᱞ ᱦᱚᱸ᱾ ᱦᱮᱸ, ᱰᱚᱜᱚᱨ ᱠᱚ ᱧᱮᱞ ᱠᱮᱫᱮᱭᱟ ᱠᱟᱛᱷᱟᱭ, ᱟᱨ ᱟᱹᱰᱤ ᱨᱟᱹᱥᱠᱟᱹ᱾ ᱟᱨ ᱢᱤᱫ ᱜᱷᱟᱹᱲᱤᱡ ᱛᱟᱭᱚᱢ ᱠᱷᱟᱡ ᱜᱮ ᱯᱟᱥᱮᱡ ᱩᱱᱠᱩ ᱦᱤᱨᱳ ᱦᱤᱨᱳᱭᱤᱱ ᱠᱚᱣᱟᱜ ᱮᱱᱮᱡ ᱥᱮᱨᱮᱧ ᱠᱚᱦᱚᱸ ᱯᱟᱥᱮᱡ ᱟᱹᱰᱤ ᱡᱷᱟᱠᱟᱥ ᱵᱚᱱ ᱧᱮᱞ ᱫᱟᱲᱮᱭᱟᱜᱼᱟ᱾ ᱦᱳᱭ᱾ ᱡᱷᱟᱠᱟᱥ ᱡᱟᱛᱮ ᱞᱮ ᱧᱮᱞ ᱮᱠᱫᱚᱢ᱾ ᱦᱮᱸ᱾ ᱠᱟᱛᱮ ᱨᱮ ᱡᱷᱟᱠᱟᱥ ᱞᱮ ᱧᱮᱞ ᱡᱟᱛᱮ᱾ ᱟᱫᱚ ᱱᱚᱜᱼᱚᱭ ᱠᱷᱮᱞᱟ ᱦᱚᱸ ᱟᱹᱰᱤ ᱜᱷᱟᱴᱟᱢᱟᱹᱨ ᱜᱮ ᱪᱟᱞᱟᱜ ᱠᱟᱱᱟ ᱵᱟᱱᱟᱨ ᱫᱚᱞ ᱨᱮᱱ᱾ ᱟᱫᱚ ᱦᱚᱸᱜᱼᱚᱭ ᱛᱷᱚᱲᱟ ᱛᱷᱚᱲᱟ ᱵᱟᱝ ᱜᱳᱞ ᱞᱮᱱᱟ᱾ ᱟᱪᱪᱷᱟ, ᱱᱩᱠᱩ ᱦᱚᱸ ᱟᱹᱰᱤ ᱮᱠᱥᱟᱭᱴᱮᱰ, ᱟᱹᱰᱤ ᱮᱠᱥᱟᱭᱴᱮᱰ ᱮᱱᱛᱮ ᱱᱚᱣᱟ ᱯᱷᱩᱴᱵᱚᱞ ᱠᱷᱮᱞᱟ ᱠᱚ ᱧᱮᱧᱮᱞ ᱠᱟᱱᱟ᱾ ᱮᱱᱛᱮ ᱱᱩᱠᱩ ᱨᱮᱱ ᱦᱚᱸ ᱴᱤᱢ ᱢᱮᱱᱟᱜ ᱠᱚᱣᱟ, ᱢᱮᱛᱟᱜ ᱢᱮ ᱢᱤᱫ ᱴᱤᱢ ᱠᱚ ᱥᱟᱯᱳᱨᱴ ᱠᱟᱣᱫᱟ ᱥᱮ ᱟᱠᱚᱨᱮᱱ ᱴᱤᱢ ᱠᱟᱱ ᱜᱮᱭᱟ ᱩᱛᱛᱚᱨ ᱚᱧᱪᱚᱞ᱾ ᱟᱨ ᱥᱟᱹᱨᱤᱜᱮ ᱩᱱᱠᱩ ᱨᱮᱱ ᱯᱞᱮᱭᱟᱨᱥ ᱦᱚᱸ ᱟᱹᱰᱤ ᱢᱚᱡᱽ ᱠᱚ ᱠᱷᱮᱞᱟ ᱠᱟᱱᱟ᱾ ᱟᱨ ᱡᱳᱨᱫᱟᱨ ᱜᱮᱠᱚ ᱠᱷᱮᱞᱟ ᱠᱟᱱ ᱜᱮᱭᱟ ᱩᱱᱠᱩ᱾ ᱱᱮᱵᱷᱤ ᱵᱞᱩ ᱡᱟᱹᱨᱥᱤ ᱠᱚ ᱦᱚᱨᱚᱜ ᱠᱟᱜ, ᱩᱱᱠᱩ ᱠᱟᱱᱟ ᱠᱚ ᱩᱛᱛᱚᱨ ᱚᱧᱪᱚᱞ ᱨᱮᱱ ᱠᱷᱮᱞᱳᱰᱤᱭᱟᱹ ᱠᱚᱫᱚ᱾ ᱟᱨ ᱚᱠᱚᱭ ᱫᱚ ᱜᱨᱤᱱ ᱡᱟᱹᱨᱥᱤ ᱠᱚ ᱦᱚᱨᱚᱜ ᱠᱟᱫᱟ, ᱩᱱᱠᱩ ᱫᱚ ᱠᱚᱠᱲᱟᱡᱷᱟᱲ ᱨᱮᱱ ᱠᱟᱱᱟ ᱠᱚ᱾ ᱟᱫᱚ ᱵᱚᱱ ᱧᱮᱞᱮᱫ ᱠᱚ ᱠᱟᱱᱟ, ᱥᱟᱹᱨᱤᱜᱮ ᱟᱹᱰᱤ ᱜᱷᱟᱴᱟᱢᱟᱹᱨ ᱜᱮ ᱪᱟᱞᱟᱜ ᱠᱟᱱᱟ, ᱟᱹᱰᱤ ᱡᱳᱨᱫᱟᱨ ᱜᱮ ᱪᱟᱞᱟᱜ ᱠᱟᱱᱟ ᱱᱚᱣᱟ ᱠᱷᱮᱞᱟ᱾ ᱛᱚ ᱱᱚᱜᱼᱚᱭ ᱟᱹᱰᱤ ᱡᱳᱨᱫᱟᱨ ᱮᱱᱛᱮ ᱱᱚᱣᱟ ᱠᱷᱮᱞᱟ ᱫᱚᱠᱚ ᱠᱷᱮᱞᱟᱭᱮᱫ ᱠᱟᱱ ᱜᱮᱭᱟ᱾ ᱟᱨ ᱟᱨ ᱩᱱᱠᱩ ᱵᱚᱱ ᱧᱮᱞᱮᱫ ᱠᱚᱣᱟ, ᱜᱚᱜᱚ ᱦᱚᱲ ᱠᱚᱦᱚᱸ ᱟᱹᱰᱤ ᱢᱚᱡᱽ ᱥᱟᱡᱟᱣ ᱥᱟᱯᱲᱟᱣ ᱠᱟᱛᱮ ᱱᱚᱣᱟ ᱯᱷᱩᱴᱵᱚᱞ ᱠᱷᱮᱞᱟ ᱧᱮᱞ ᱞᱟᱹᱜᱤᱫ ᱠᱚ ᱦᱮᱡ ᱟᱠᱟᱱᱟ᱾ ᱛᱚ, ᱱᱩᱠᱩ ᱵᱚᱱ ᱧᱮᱞᱮᱫ ᱠᱚᱣᱟ ᱜᱟᱛᱮ ᱠᱚ, ᱟᱹᱰᱤ ᱰᱷᱮᱨ ᱦᱚᱲ, ᱜᱚᱜᱚ ᱦᱚᱲ ᱠᱚ, ᱟᱹᱰᱤ ᱢᱚᱡᱽ ᱥᱟᱯᱲᱟᱣ ᱠᱟᱛᱮ ᱠᱚ ᱦᱮᱡ ᱟᱠᱟᱱᱟ᱾ ᱱᱚᱜᱼᱚᱭ᱾ ᱩᱱᱠᱩ ᱟᱹᱰᱤ ᱪᱮᱦᱨᱟ ᱜᱮᱠᱚ ᱧᱮᱞᱚᱜ ᱠᱟᱱᱟ᱾ ᱜᱚᱴᱟ ᱵᱮᱲᱦᱟᱭ ᱛᱮ, ᱵᱚᱞ ᱴᱟᱺᱰᱤ ᱨᱮᱭᱟᱜ ᱜᱚᱴᱟ ᱵᱮᱲᱦᱟᱭ ᱛᱮᱠᱚ ᱫᱩᱲᱩᱵ ᱟᱹᱪᱩᱨ ᱠᱟᱱᱟ ᱦᱚᱲ ᱠᱚ, ᱧᱮᱞ ᱫᱟᱲᱮᱭᱟᱠᱚ ᱠᱟᱱᱟ ᱵᱚᱱ᱾ ᱩᱱᱠᱩ ᱟᱨ ᱡᱟᱹᱥᱛᱤ ᱫᱚ ᱩᱱᱠᱩ ᱜᱚᱜᱚ ᱦᱚᱲ ᱥᱮᱫ ᱜᱮ ᱡᱟᱹᱥᱛᱤ ᱢᱮᱱᱟᱜ ᱠᱚᱣᱟ᱾ ᱟᱹᱰᱤ ᱛᱷᱩᱨᱩ ᱛᱷᱩᱯᱨᱩ ᱠᱚ ᱧᱮᱞᱚᱜ ᱠᱟᱱᱟ᱾ ᱦᱮᱸ, ᱪᱮᱫᱟᱜ ᱟᱹᱰᱤ ᱩᱛᱟᱹᱨ ᱜᱚᱜᱚ ᱦᱚᱲ ᱠᱚᱫᱚ ᱥᱟᱱᱛᱟᱞᱤ ᱯᱷᱤᱞᱢ ᱤᱱᱰᱟᱥᱴᱨᱤ ᱨᱮᱱ ᱯᱚᱯᱩᱞᱟᱨ ᱦᱤᱨᱳᱭᱤᱱ ᱚᱠᱚᱭ ᱫᱚ ᱮᱱᱟᱱ ᱠᱷᱚᱱ ᱤᱧ ᱞᱟᱹᱭᱮᱫ ᱠᱟᱱ ᱰᱟᱹᱜᱟᱨ ᱴᱩᱰᱩ, ᱩᱱᱤ ᱠᱚ ᱠᱚᱭᱚᱜ ᱦᱚᱨ ᱠᱟᱫᱮ ᱛᱟᱦᱮᱱᱟ᱾ ᱩᱱᱤ ᱠᱚ ᱧᱮᱞᱮ ᱞᱟᱹᱜᱤᱫ ᱠᱚ ᱟᱸᱥ ᱠᱟᱱ ᱛᱟᱦᱮᱱᱟ᱾ ᱟᱨ ᱩᱱᱤ ᱠᱚ ᱧᱮᱞ ᱯᱟᱲᱟᱣᱱᱟ ᱩᱱᱠᱤᱱ, ᱟᱨ ᱚᱱᱟ ᱠᱷᱟᱱ ᱛᱮ ᱟᱹᱰᱤ ᱨᱟᱹᱥᱠᱟᱹ ᱠᱚ ᱧᱮᱞᱚᱜ ᱠᱟᱱᱟ᱾ ᱦᱮᱸ, ᱟᱨ ᱯᱷᱩᱴᱵᱚᱞ ᱠᱷᱮᱞᱟ ᱦᱚᱸ ᱟᱹᱰᱤ ᱜᱷᱟᱴᱟᱢᱟᱹᱨ ᱜᱮ ᱪᱟᱞᱟᱜ ᱠᱟᱱᱟ᱾ ᱛᱚ ᱜᱟᱛᱮ ᱠᱚ, ᱦᱚᱸᱜᱼᱚᱭ ᱱᱚᱣᱟ ᱠᱷᱮᱞᱟ ᱨᱮᱫᱚ ᱵᱚᱱ ᱧᱮᱞ ᱠᱮᱫ ᱠᱚᱣᱟ, ᱩᱛᱛᱚᱨᱟᱧᱪᱚᱞ ᱠᱚ ᱦᱟᱨᱟᱣ ᱮᱱᱟ ᱟᱨ ᱠᱚᱠᱲᱟᱡᱷᱟᱲ ᱨᱮᱱ ᱴᱤᱢ ᱫᱚᱠᱚ ᱞᱟᱦᱟᱣ ᱠᱟᱱᱟ᱾ ᱛᱚᱵᱮ ᱜᱟᱛᱮ ᱠᱚ, ᱦᱚᱸᱜᱼᱚᱭ ᱛᱮᱦᱮᱧᱟᱜ ᱠᱷᱮᱞᱟ ᱫᱚ ᱥᱟᱹᱨᱤᱜᱮ ᱟᱹᱰᱤ ᱜᱷᱟᱴᱟᱢᱟᱨ ᱜᱮ ᱪᱟᱞᱟᱜ ᱠᱟᱱᱟ, ᱪᱟᱞᱟᱣ ᱮᱱᱟ ᱟᱨ ᱟᱹᱣᱨᱤ ᱢᱩᱪᱟᱹᱫᱚᱜᱼᱟ ᱱᱤᱛ ᱫᱷᱟᱹᱵᱤᱡ ᱦᱚᱸ᱾ ᱟᱫᱚᱧ ᱠᱩᱨᱩᱢᱩᱴᱩᱭᱟ ᱡᱮᱢᱚᱱ ᱢᱩᱪᱟᱹᱫ ᱫᱷᱟᱹᱵᱤᱡ ᱧᱮᱞ ᱦᱚᱪᱚ ᱵᱚᱱ᱾ ᱟᱨ ᱧᱮᱞᱮᱫ ᱠᱟᱱ ᱜᱤᱭᱟᱹᱧ, ᱵᱮᱞᱟ ᱦᱚᱸ ᱟᱹᱭᱩᱵ ᱮᱱᱟ᱾ ᱟᱨ ᱱᱚᱣᱟ ᱟᱹᱭᱩᱵ ᱵᱮᱞᱟ ᱨᱮ ᱵᱟᱹᱧ ᱵᱟᱰᱟᱭᱟ ᱪᱮᱫ ᱦᱩᱭᱩᱜᱼᱟ᱾ ᱟᱫᱚ ᱱᱮᱦᱚᱨᱤᱧ ᱫᱚᱦᱚᱭᱮᱫᱟ, ᱱᱚᱣᱟ ᱵᱷᱤᱰᱤᱭᱳ ᱟᱭᱢᱟ ᱥᱟᱨᱦᱟᱣ ᱛᱟᱦᱮᱸᱭᱮᱱᱟ, ᱮᱦᱚᱵ ᱠᱷᱚᱱ ᱢᱩᱪᱟᱹᱫ ᱫᱷᱟᱹᱵᱤᱡ ᱯᱮ ᱧᱮᱞ ᱠᱮᱫ᱾ ᱛᱚ ᱜᱟᱛᱮ ᱠᱚ, ᱫᱟᱭᱟ ᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱞᱟᱹᱜᱤᱫ ᱫᱚ ᱟᱞᱚᱯᱮ ᱦᱤᱲᱤᱧ ᱛᱟᱵᱚᱱᱟ᱾ ᱟᱨ ᱡᱮᱢᱚᱱ ᱫᱟᱨᱟᱭᱟᱜ ᱫᱤᱱ ᱨᱮ ᱟᱨᱦᱚᱸ ᱢᱚᱡᱽ ᱢᱚᱡᱽ ᱵᱷᱤᱰᱤᱭᱳ ᱵᱮᱱᱟᱣ ᱠᱟᱛᱮᱧ ᱧᱮᱞ ᱦᱚᱪᱚ ᱫᱟᱲᱮᱭᱟᱯᱮ᱾ ᱛᱚ ᱜᱟᱛᱮ ᱠᱚ, ᱢᱟ ᱟᱭᱢᱟ ᱥᱟᱨᱦᱟᱣ ᱛᱟᱦᱮᱸᱭᱮᱱᱟ ᱮᱦᱚᱵ ᱠᱷᱚᱱ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱯᱮ ᱧᱮᱞ ᱢᱩᱪᱟᱹᱫ ᱠᱮᱫ ᱛᱟᱵᱚᱱ ᱛᱮ᱾ ᱟᱨ ᱛᱚᱵᱮ ᱢᱟ ᱜᱟᱛᱮ ᱠᱚ, ᱵᱟᱭ ᱵᱟᱭ᱾